ᱧᱮᱞ ᱯᱮ ᱜᱟᱛᱮ ᱠᱚ, ᱞᱩᱜᱽᱲᱤ ᱥᱟᱢᱴᱟᱣᱮᱫ ᱛᱟᱭᱟ, ᱜᱟᱯᱟ ᱚᱲᱟᱜ ᱮ ᱪᱟᱞᱟᱜ ᱞᱟᱹᱜᱤᱫ᱾ ᱮᱢᱟᱨᱡᱮᱱᱥᱤ ᱫᱚ ᱪᱮᱫ ᱦᱚᱸ ᱵᱟᱝᱟ, ᱚᱲᱟᱜ ᱨᱮ ᱠᱟᱹᱴᱤᱡ ᱠᱟᱹᱢᱤ ᱢᱮᱱᱟᱜᱼᱟ ᱛᱚ, ᱚᱱᱟ ᱠᱷᱟᱹᱛᱤᱨ ᱚᱲᱟᱜ ᱮ ᱪᱟᱞᱟᱜ ᱞᱟᱹᱜᱤᱫ᱾ ᱡᱟᱢᱟ ᱚᱠᱟ ᱠᱚ ᱤᱫᱤᱭᱮᱫ ᱛᱟᱭᱟ, ᱞᱟᱹᱴᱩᱢᱮᱜᱼᱟ᱾ ᱚᱱᱟ ᱛᱟ ᱵᱮᱜᱽ ᱚᱱᱛᱮ ᱨᱮ ᱨᱮᱰᱤᱭᱮᱜᱼᱟ, ᱚᱱᱟ ᱡᱟᱢᱟᱭ ᱨᱮᱰᱤᱭᱮᱜᱼᱟ, ᱚᱱᱟ ᱵᱟᱨᱭᱟ᱾ ᱟᱨ ᱪᱮᱫ ᱠᱚ ᱥᱟᱢᱵᱟᱭᱮᱫ ᱛᱮ? ᱟᱨ ᱤᱧ ᱮᱠᱞᱟ ᱜᱤᱧ ᱛᱟᱦᱮᱱᱟ᱾ ᱪᱤᱠᱟᱹᱭᱟᱢ, ᱚᱱᱠᱟ ᱜᱮ ᱫᱚᱨᱠᱟᱨ ᱯᱟᱲᱟᱣ ᱞᱮᱱᱠᱷᱟᱱ ᱚᱲᱟᱜ ᱪᱟᱞᱟᱣ ᱦᱩᱭᱩᱜ ᱜᱮᱭᱟ᱾ ᱟᱭᱳ ᱛᱟᱹᱠᱤᱱ ᱮᱠᱞᱟ ᱜᱮ ᱢᱮᱱᱟᱜ ᱠᱤᱱᱟ ᱛᱚ᱾ ᱵᱤᱪ ᱵᱤᱪ ᱠᱚᱨᱮ ᱧᱮᱞ ᱟᱹᱜᱩ ᱦᱚᱸ ᱫᱚᱨᱠᱟᱨ ᱜᱮ ᱟᱭᱳ ᱛᱟᱹᱠᱤᱱ᱾ ᱴᱷᱤᱠ ᱜᱮᱭᱟ, ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱩᱱᱤ ᱥᱟᱯᱲᱟᱜ ᱠᱟᱱᱟᱭ, ᱯᱮᱠᱤᱝ ᱮᱫ ᱛᱟᱭᱟ ᱵᱮᱜᱽ ᱠᱚ᱾ ᱴᱷᱤᱠ ᱜᱮᱭᱟ, ᱛᱚᱵᱮ ᱟᱜᱮ ᱥᱮᱫ ᱧᱮᱞ ᱯᱮ ᱪᱮᱫ ᱯᱨᱚᱥᱮᱥ ᱵᱮᱱᱟᱜ ᱠᱟᱱᱟ᱾ ᱚᱱᱟ ᱵᱟᱨᱭᱟ ᱥᱩᱴ ᱩᱰᱩᱠ ᱠᱟᱛᱮ ᱵᱟᱠᱥᱚ ᱨᱮ ᱟᱨ ᱠᱚ ᱱᱚᱛᱮ ᱢᱮ᱾ ᱯᱩᱸᱰᱟᱜ ᱮᱢ ᱤᱫᱤᱭᱟ? ᱚᱱᱟ ᱢᱤᱫᱴᱮᱡ ᱮᱢ ᱦᱟᱛᱟᱣ ᱞᱮᱫ ᱫᱚ ᱜᱨᱤᱱ ᱠᱟᱞᱟᱨᱟᱜ᱾ ᱯᱩᱸᱰᱟᱜ ᱮᱢ ᱦᱚᱨᱚᱜᱟ? ᱦᱳᱭ, ᱮᱴᱟᱜᱟᱜ ᱜᱮ ᱦᱚᱨᱚᱜᱽ ᱢᱮ᱾ ᱜᱟᱨᱢᱤ ᱫᱤᱱ ᱪᱮᱫ ᱞᱮᱠᱟ ᱩᱫᱽᱜᱟᱹᱨ ᱦᱟᱸᱜ ᱵᱟᱥ ᱨᱮ᱾ ᱥᱟᱵᱚᱱ ᱟᱠᱟᱱ ᱠᱚ ᱦᱟᱸᱜ᱾ ᱟᱢ ᱫᱚ ᱞᱟᱹᱴᱩᱢ ᱠᱟᱛᱮ ᱵᱟᱢ ᱫᱚᱦᱚ ᱠᱟᱜ ᱛᱟᱢ ᱫᱚ, ᱚᱱᱟ ᱠᱷᱟᱹᱛᱤᱨ ᱛᱮ ᱫᱚ᱾ ᱦᱮᱸ, ᱚᱠᱟ ᱠᱟᱜ ᱢᱮ, ᱞᱟᱹᱴᱩᱢ ᱨᱮ᱾ ᱥᱟᱯᱲᱟᱜ ᱠᱟᱱᱟ᱾ ᱪᱤᱠᱟᱹᱭᱟᱢ? ᱚᱲᱟᱜ ᱦᱚᱸ ᱟᱹᱛᱩ ᱫᱤᱥᱚᱢ ᱦᱚᱸ ᱪᱟᱞᱟᱜ ᱞᱟᱹᱠᱛᱤ ᱠᱟᱱ ᱜᱮᱭᱟ ᱵᱤᱪ ᱵᱤᱪ ᱠᱚᱨᱮ ᱵᱟᱠᱷᱟᱡ᱾ ᱟᱨ ᱪᱮᱫ? ᱚᱠᱟ ᱡᱟᱢᱟ? ᱵᱟᱠᱥᱟ ᱨᱮ ᱛᱤᱱᱟᱹᱜ ᱢᱮᱱᱟᱜ ᱫᱚ? ᱦᱳᱭ ᱛᱚ, ᱥᱮᱛᱟᱜ ᱜᱟᱯᱟᱧ ᱛᱟᱥᱮ ᱛᱤᱧᱟ᱾ ᱟᱨ ᱟᱢ ᱵᱚᱥ ᱥᱴᱮᱱᱰ ᱤᱫᱤ ᱦᱚᱴᱚ ᱠᱟᱢ ᱫᱚ ᱞᱟᱹᱭᱮᱫ ᱫᱚ᱾ ᱵᱟᱭ ᱪᱟᱞᱟᱜ ᱥᱟᱹᱱᱟᱹᱧ ᱵᱚᱥ ᱥᱴᱮᱱᱰ ᱵᱮᱨᱮᱫ ᱤᱧ ᱥᱮᱛᱟᱜ ᱨᱮ᱾ ᱵᱚᱥ ᱥᱴᱮᱱᱰ ᱥᱩᱨ᱾ ᱵᱚᱥ ᱥᱴᱮᱱᱰ ᱛᱮᱠᱤᱱ ᱤᱫᱤ ᱦᱚᱴᱚ ᱠᱟᱭᱟ ᱦᱟᱸᱰᱮ ᱠᱟᱴᱟ ᱴᱚᱞᱤ᱾ ᱟᱨ ᱫᱚ ᱩᱴᱷᱟᱹᱜᱼᱟᱭ ᱦᱟᱱᱛᱮ ᱟᱡ᱾ ᱟᱨ ᱤᱧ ᱥᱩᱢᱩᱝ ᱜᱤᱧ ᱛᱟᱦᱮᱱᱟ ᱦᱟᱸᱜ ᱱᱚᱰᱮ᱾ ᱱᱤᱛᱚᱜ ᱡᱚᱛᱚ ᱦᱚᱲ ᱚᱱᱟ ᱜᱩᱰ ᱯᱷᱨᱟᱭᱰᱮ ᱠᱟᱱᱟ ᱛᱚ, ᱮᱱᱠᱷᱟᱱ ᱡᱚᱛᱚ ᱦᱚᱲ ᱪᱷᱩᱴᱤ ᱨᱮ ᱢᱮᱱᱟᱜ ᱠᱚᱣᱟ ᱥᱴᱟᱯ ᱠᱚ, ᱮᱱᱠᱷᱟᱱ ᱥᱴᱟᱯ ᱵᱟᱹᱱᱩᱜ ᱠᱚᱣᱟ᱾ ᱚᱱᱟ ᱠᱷᱟᱹᱛᱤᱨ ᱤᱧ ᱫᱚ ᱪᱷᱩᱴᱤ ᱵᱟᱹᱧ ᱦᱟᱛᱟᱣ ᱞᱮᱜᱼᱟ, ᱪᱮᱫᱟᱜ ᱥᱮ ᱡᱟᱦᱟᱸᱭ ᱠᱚᱣᱟᱜ ᱯᱚᱨᱚᱵᱽ ᱠᱚ ᱢᱟᱱᱟ, ᱠᱷᱨᱤᱥᱴᱟᱱ ᱠᱚᱣᱟᱜ, ᱩᱱᱠᱩ ᱠᱚᱜᱮ ᱠᱚ ᱪᱟᱞᱟᱣᱮᱱᱟ ᱪᱷᱩᱴᱤ ᱨᱮ, ᱟᱨ ᱟᱞᱮ ᱠᱚᱫᱚ ᱵᱟᱝᱟ᱾ ᱡᱟᱦᱟᱸᱭᱟᱜ ᱟᱯᱱᱟ ᱟᱯᱱᱟ ᱯᱚᱨᱚᱵᱽ ᱨᱮ ᱪᱟᱞᱟᱜ ᱡᱚᱛᱚ ᱦᱚᱲ ᱜᱮ ᱥᱟᱱᱟ ᱠᱚᱣᱟ᱾ ᱚᱱᱟ ᱠᱷᱟᱹᱛᱤᱨ ᱜᱮ ᱩᱱᱠᱩ ᱠᱚ ᱪᱷᱩᱴᱤ ᱠᱚ ᱦᱟᱛᱟᱣ ᱟᱠᱟᱫᱼᱟ, ᱚᱱᱟ ᱠᱷᱟᱹᱛᱤᱨ ᱟᱞᱮ ᱪᱷᱩᱴᱤ ᱵᱟᱞᱮ ᱦᱟᱛᱟᱣ ᱟᱠᱟᱫᱼᱟ᱾ ᱯᱷᱤᱨ ᱩᱱᱠᱩ ᱠᱚ ᱨᱩᱣᱟᱹᱲ ᱦᱤᱡᱩᱜᱼᱟ, ᱯᱷᱤᱨ ᱤᱧ ᱦᱚᱸ ᱪᱷᱩᱴᱤ ᱤᱧ ᱦᱚᱸᱧ ᱰᱟᱞᱟᱣᱟ, ᱤᱱᱟᱹ ᱯᱚᱨᱮ ᱤᱧᱤᱧ ᱪᱟᱞᱟᱜᱼᱟ᱾ ᱟᱡ ᱢᱟᱲᱟᱝ ᱦᱟᱛᱟᱲᱚᱜ ᱠᱟᱱᱟ, ᱦᱩᱲᱩ ᱠᱚᱭ ᱨᱟᱠᱟᱵ ᱦᱟᱛᱟᱲᱟ, ᱤᱨ ᱦᱟᱛᱟᱲᱟ ᱠᱤᱱ ᱟᱭᱳ ᱛᱟᱹᱠᱤᱱ, ᱤᱱᱟᱹ ᱯᱚᱨᱮ ᱤᱧ ᱦᱚᱸᱧ ᱪᱟᱞᱟᱜᱼᱟ᱾ ᱤᱧ ᱫᱚ ᱥᱤᱛᱩᱝ ᱠᱚᱨᱮ ᱫᱚ ᱵᱟᱹᱧ ᱠᱟᱹᱢᱤ ᱫᱟᱲᱮᱭᱟᱜ ᱛᱟᱵᱚᱱᱟ ᱜᱟᱛᱮ, ᱚᱱᱟ ᱠᱷᱟᱹᱛᱤᱨ ᱤᱧ ᱫᱚ ᱵᱟᱹᱧ ᱪᱟᱞᱟᱜ ᱠᱟᱱᱟ᱾ ᱥᱤᱛᱩᱝ ᱨᱮᱦᱚᱸ ᱵᱟᱹᱧ ᱛᱟᱦᱮᱸ ᱫᱟᱲᱮᱭᱟᱜᱼᱟ, ᱫᱚᱢᱮ ᱥᱤᱛᱩᱝ ᱩᱫᱽᱜᱟᱹᱨ ᱛᱚ, ᱚᱱᱟ ᱠᱷᱟᱹᱛᱤᱨ᱾ ᱡᱟᱢᱟ ᱠᱚᱭ ᱥᱟᱢᱵᱟᱣ ᱠᱮᱫ ᱛᱟᱭᱟ, ᱦᱟᱱᱮ ᱩᱱᱤ ᱤᱫᱤᱭᱮᱫᱼᱟ᱾ ᱵᱮᱥᱤ ᱰᱷᱮᱨ ᱦᱚᱸ ᱤᱫᱤ ᱠᱟᱛᱮ ᱮ ᱪᱤᱠᱟᱹᱭᱟ? ᱟᱨᱦᱚᱸ ᱩᱱᱟᱹᱜ ᱮ ᱛᱤᱱᱟᱹᱜ ᱮ ᱤᱫᱤᱭᱟ, ᱟᱨ ᱩᱱᱟᱹᱜ ᱜᱮ ᱟᱹᱜᱩ ᱨᱩᱣᱟᱹᱲᱟ᱾ ᱦᱟᱸᱰᱮ ᱦᱚᱸ ᱩᱱᱟᱹᱜ ᱰᱷᱮᱨ ᱢᱮᱱᱟᱜ ᱛᱟᱭᱟ ᱚᱲᱟᱜ ᱨᱮ, ᱟᱨᱦᱚᱸ ᱤᱫᱤᱭᱮᱫᱼᱟ᱾ ᱢᱟ ᱥᱟᱢᱵᱟᱣ ᱡᱚᱝ ᱢᱮ ᱫᱚ᱾ ᱟᱨ ᱱᱚᱜᱼᱚᱭ ᱱᱚᱰᱮ ᱵᱟᱨᱭᱟ ᱥᱩᱴ, ᱚᱠᱟᱢ ᱦᱚᱨᱚᱜᱟ ᱚᱱᱟ ᱫᱚ ᱵᱟᱦᱨᱮ ᱨᱮ ᱫᱚᱦᱚ ᱠᱟᱜ ᱢᱮ, ᱡᱟᱦᱟᱸ ᱵᱟᱢ ᱦᱚᱨᱚᱜᱟ ᱚᱱᱟ ᱥᱟᱢᱵᱟᱣ ᱢᱮ᱾ ᱚᱠᱟᱢ ᱦᱚᱨᱚᱜᱟ ᱚᱱᱟ ᱯᱩᱸᱰᱟᱜ, ᱚᱱᱟ ᱦᱚᱨᱚᱜᱟ ᱟᱨ ᱚᱱᱟ ᱫᱚ ᱥᱟᱢᱵᱟᱣ ᱢᱮ᱾ ᱟᱫᱚᱞ ᱵᱚᱫᱚᱞ᱾ ᱮᱱᱠᱷᱟᱱ ᱚᱲᱟᱜ ᱨᱮᱦᱚᱸ ᱥᱩᱴ ᱢᱮᱱᱟᱜ ᱜᱮᱭᱟ, ᱟᱫᱚ ᱚᱱᱟ ᱫᱚ ᱮᱠᱥᱯᱟᱭᱟᱨ ᱮᱱ ᱛᱟᱭᱟ ᱞᱟᱹᱭ ᱠᱮᱜᱼᱟ, ᱚᱱᱟ ᱠᱚᱫᱚ ᱵᱟᱹᱧ ᱦᱚᱨᱚᱜᱟ ᱞᱟᱹᱭᱮᱜᱼᱟ᱾ ᱢᱟ ᱟᱞᱚᱢ ᱦᱚᱨᱚᱜᱟ ᱛᱚᱵᱮ᱾ ᱵᱮᱜᱽ ᱦᱚᱸ ᱨᱮᱰᱤ ᱠᱮᱜᱼᱟ᱾ ᱟᱨ ᱪᱮᱫ ᱠᱚᱢ ᱥᱟᱯᱲᱟᱣᱮᱫ ᱛᱮ? ᱚᱱᱟ ᱯᱮᱱᱴ ᱫᱚ ᱜᱟᱯᱟᱢ ᱦᱚᱨᱚᱜᱟ ᱫᱚ? ᱟᱱᱰᱟᱨ ᱯᱮᱱᱴ ᱟᱢ ᱜᱮᱢ ᱚᱠᱟ ᱠᱮᱫ, ᱥᱟᱢᱵᱟᱣ ᱠᱮᱫ ᱟᱢ ᱥᱮ ᱚᱠᱟ ᱠᱮᱫ ᱛᱟᱢᱟ? ᱟᱢ ᱜᱮᱢ ᱩᱰᱩᱠ ᱠᱮᱫ ᱫᱚ ᱦᱟᱱᱮ ᱫᱚ ᱚᱱᱮ, ᱥᱮ ᱵᱟᱝ ᱠᱟᱱᱟ? ᱵᱟᱝᱟ, ᱟᱢ ᱜᱮᱢ ᱥᱟᱵ ᱠᱮᱜᱼᱟ ᱨᱮ᱾ ᱚᱠᱟ ᱠᱮᱫ ᱛᱟᱭ ᱪᱚ ᱯᱮᱱᱴ᱾ ᱟᱢ ᱜᱮ ᱥᱮ᱾ ᱦᱮᱸ, ᱯᱮᱱᱴ᱾ ᱱᱚᱣᱟ ᱥᱯᱮᱥᱟᱞ ᱯᱮᱱᱴ᱾ ᱦᱮᱸ, ᱟᱨᱟᱜ ᱜᱮ᱾ ᱥᱚᱨᱴᱠᱟᱴ᱾ ᱥᱚᱨᱴᱠᱟᱴ ᱯᱮᱱᱴ ᱩᱫᱽᱜᱟᱹᱨ ᱫᱤᱱ ᱫᱚ ᱵᱮᱥᱟ ᱚᱱᱟ᱾ ᱱᱚᱛᱮ ᱨᱮ ᱟᱱᱰᱟᱨ ᱯᱮᱱᱴ᱾ ᱪᱟᱰᱰᱤᱥ, ᱤᱧᱟᱹᱜ ᱪᱟᱰᱰᱤᱥ ᱪᱤᱠᱟᱹ ᱠᱟᱱᱟ? ᱱᱚᱣᱟ ᱠᱚᱫᱚ ᱪᱮᱫ ᱮᱢ ᱱᱚᱛᱮ ᱨᱮ ᱩᱱᱟᱹᱜ ᱰᱷᱮᱨ ᱞᱩᱜᱽᱲᱤ ᱵᱟᱭ ᱞᱟᱹᱴᱩᱢ ᱠᱟᱱᱟ, ᱪᱮᱫᱟᱜ ᱥᱮ ᱤᱧ ᱫᱚᱧ ᱟᱹᱲᱥᱟᱹ ᱧᱚᱜ ᱜᱮᱭᱟ ᱛᱚ, ᱚᱱᱟ ᱠᱷᱟᱹᱛᱤᱨ ᱵᱟᱹᱧ ᱞᱟᱹᱴᱩᱢ ᱠᱟᱱᱟ᱾ ᱥᱟᱹᱨᱤ ᱥᱟᱹᱨᱤ ᱜᱤᱧ ᱟᱹᱲᱥᱟᱹ ᱜᱮᱭᱟ᱾ ᱥᱟᱹᱲᱤ ᱦᱟᱱᱮ ᱥᱟᱹᱨᱦᱩᱞ ᱨᱮᱱᱟᱜ ᱵᱟᱸᱫᱮ ᱥᱟᱹᱲᱤ, ᱚᱱᱟ ᱱᱤᱛᱚᱜ ᱦᱚᱸ ᱟᱹᱣᱨᱤᱧ ᱥᱟᱯᱷᱟᱭ ᱛᱤᱧ᱾ ᱟᱨ ᱚᱱᱟ ᱠᱷᱟᱹᱛᱤᱨ ᱱᱚᱜᱼᱚᱭ, ᱟᱨ ᱪᱤᱠᱟᱹᱭᱟᱢ, ᱜᱟᱯᱟ ᱥᱟᱯᱷᱟ ᱦᱩᱭᱩᱜᱼᱟ᱾ ᱟᱫᱚᱢ ᱪᱤᱠᱟᱹᱭᱟ? ᱜᱟᱯᱟᱧ ᱥᱟᱯᱷᱟᱭᱟ ᱛᱟᱦᱮᱱᱚᱜ ᱛᱮ᱾ ᱜᱟᱯᱟᱧ ᱥᱟᱯᱷᱟᱭᱟ, ᱟᱢ ᱤᱫᱤ ᱦᱚᱴᱚ ᱠᱟᱜ ᱢᱮ ᱛᱚ, ᱥᱟᱯᱷᱟᱭᱟ ᱟᱨ ᱫᱮᱡ ᱦᱚᱴᱚ ᱠᱟᱜ ᱢᱮ ᱵᱟᱥ᱾ ᱴᱷᱤᱠ ᱜᱮᱭᱟ ᱛᱚᱵᱮ ᱜᱟᱛᱮ ᱦᱚᱸ, ᱱᱚᱝᱠᱟ ᱯᱮ ᱧᱮᱞ ᱠᱮᱜᱼᱟ, ᱩᱱᱤ ᱥᱟᱯᱲᱟᱣᱮᱱᱟ ᱟᱨ ᱜᱟᱯᱟ ᱵᱚᱱ ᱧᱮᱞᱮᱭᱟ ᱪᱮᱫᱠᱟ ᱪᱟᱞᱟᱜ ᱠᱟᱱᱟ᱾ ᱴᱷᱤᱠ ᱜᱮᱭᱟ ᱛᱚᱵᱮ, ᱤᱱᱠᱟᱹ ᱜᱮ ᱵᱮᱥᱛᱮ ᱪᱟᱞᱟᱜ ᱦᱚᱪᱚᱱᱮᱜᱼᱟ᱾ ᱴᱷᱤᱠ ᱜᱮᱭᱟ ᱛᱚᱵᱮ, ᱪᱚᱞᱚ, ᱵᱟᱭ ᱵᱟᱭ, ᱤᱱᱠᱟᱹ ᱜᱮ᱾